ᱭᱟ ᱢᱤᱴᱩ, ᱦᱮᱸ? ᱛᱮᱦᱮᱧ ᱫᱚ ᱰᱟᱹᱝᱨᱤ ᱜᱩᱯᱤ ᱠᱟᱛᱮᱫ ᱞᱚᱜᱚᱱ ᱧᱚᱜ ᱚᱲᱟᱜ ᱞᱟᱝ ᱨᱩᱣᱟᱹᱲᱟ, ᱵᱩᱡᱷᱟᱹᱣ ᱠᱮᱜᱼᱟ? ᱛᱮᱦᱮᱧ ᱫᱚ ᱮᱸᱫᱮ ᱮᱱᱮᱡ ᱦᱩᱭᱩᱜ ᱠᱟᱱᱟ ᱭᱟ, ᱢᱤᱫ ᱥᱮᱨᱢᱟ ᱨᱮ ᱢᱤᱫ ᱫᱷᱟᱣ, ᱵᱩᱡᱷᱟᱹᱣ? ᱟᱫᱚ ᱛᱮᱦᱮᱧ ᱫᱚ ᱠᱟᱹᱴᱤᱡ ᱮᱸᱫᱮ ᱥᱮᱫ ᱞᱟᱝ ᱥᱮᱱᱚᱜᱼᱟ, ᱠᱟᱹᱴᱤᱡ ᱞᱟᱝ ᱮᱱᱮᱡ ᱧᱚᱜᱟ, ᱠᱩᱲᱤ ᱠᱚᱞᱟᱝ ᱯᱚᱴᱟᱣ ᱧᱚᱜ ᱠᱚᱣᱟ᱾ ᱪᱮᱫ ᱮᱢ ᱞᱟᱹᱭᱟ? ᱦᱮᱸ? ᱥᱟᱹᱨᱤ ᱥᱮ ᱵᱟᱝ? ᱚᱱᱟ ᱠᱷᱟᱹᱛᱤᱨ ᱛᱮᱦᱮᱧ ᱫᱚ ᱞᱚᱜᱚᱱ ᱧᱚᱜ ᱞᱟᱝ ᱜᱩᱯᱤ ᱠᱚᱣᱟ᱾ ᱧᱮᱞ ᱠᱚᱢ, ᱦᱮᱸ, ᱵᱮᱥ ᱴᱷᱤᱠ ᱚᱱᱛᱮ ᱤᱧ ᱨᱮᱱ ᱰᱟᱹᱝᱨᱤ ᱛᱤᱱᱟᱹᱜ ᱦᱮᱱᱟᱜ ᱠᱚᱣᱟ, ᱦᱟᱱᱠᱟ ᱛᱮ ᱦᱟᱸᱜ ᱟᱹᱪᱩᱨ ᱠᱚᱢ, ᱚᱱᱛᱮ ᱜᱷᱟᱥ ᱟᱠᱟᱱᱟ ᱟᱹᱰᱤ ᱜᱟᱱ, ᱦᱮᱸ? ᱦᱳᱭ ᱫᱟᱫᱟ᱾ ᱚᱱᱠᱟᱛᱮ ᱟᱹᱪᱩᱨ ᱠᱚᱢ, ᱤᱧ ᱦᱟᱸᱜ ᱱᱚᱝᱠᱟ ᱛᱤᱧ ᱥᱮᱱᱚᱜᱼᱟ, ᱦᱮᱸ? ᱦᱳᱭ᱾ ᱤᱱᱟᱹ ᱠᱷᱟᱱ ᱫᱚ ᱞᱚᱜᱚᱱ ᱧᱚᱜ ᱠᱚ ᱵᱤᱜ ᱠᱷᱟᱱ ᱫᱚ ᱟᱫᱚ ᱚᱲᱟᱜ ᱞᱟᱝ ᱥᱮᱱᱚᱜᱼᱟ, ᱟᱫᱚ ᱮᱸᱫᱮ ᱮᱱᱮᱡ ᱞᱟᱝ ᱥᱮᱱᱚᱜᱼᱟ᱾ ᱦᱩᱭᱱᱟ, ᱦᱮᱸ? ᱦᱳᱭ᱾ ᱵᱩᱡᱷᱟᱹᱣ ᱠᱮᱜ ᱟᱢ ᱥᱮ? ᱟᱨ ᱡᱩᱫᱤ ᱡᱟᱦᱟᱸᱭ ᱠᱚᱠᱚ ᱟᱫᱚᱜ ᱠᱷᱟᱱ ᱠᱷᱚᱵᱚᱨᱟᱹᱧ ᱢᱮ, ᱦᱮᱸ? ᱱᱚᱣᱟ ᱦᱟᱯᱟ ᱫᱚ ᱤᱢᱟᱹᱧ ᱛᱟᱞᱟᱝ ᱢᱮ, ᱦᱮᱸ? ᱦᱳᱭ ᱫᱟᱫᱟ᱾ ᱤᱧ ᱱᱚᱣᱟ ᱫᱚᱧ ᱤᱫᱤᱭᱮᱜᱼᱟ, ᱟᱢ ᱫᱚ ᱚᱱᱛᱮ ᱨᱮ ᱦᱟᱸᱜ ᱧᱟᱢ ᱡᱚᱝᱟᱜ ᱢᱮ ᱢᱤᱫᱴᱮᱱ, ᱦᱮᱸ? ᱦᱳᱭ ᱫᱟᱫᱟ, ᱦᱳᱭ᱾ ᱦᱚᱸ, ᱫᱩ, ᱚᱱᱛᱮ ᱥᱮᱱᱚᱜ ᱛᱟᱞᱟᱝ ᱢᱮ, ᱦᱮᱸ? ᱦᱳᱭ ᱫᱟᱫᱟ᱾ ᱦᱚᱸ, ᱢᱟ᱾ ᱭᱟ ᱢᱤᱴᱩ, ᱭᱟ ᱪᱮᱫ ᱠᱷᱟᱹᱛᱤᱨᱮᱢ ᱫᱟᱹᱲ ᱠᱟᱜᱼᱟ ᱱᱚᱝᱠᱟ ᱫᱚ? ᱫᱟᱫᱟᱭᱟ, ᱫᱟᱫᱟᱭᱟ, ᱠᱟᱹᱥᱤ ᱞᱟᱴᱟ ᱨᱮ ᱢᱟᱨᱟᱜ᱾ ᱭᱟ ᱪᱮᱫ ᱮᱢ ᱞᱟᱹᱭᱮᱜᱼᱟ? ᱠᱟᱹᱥᱤ ᱞᱟᱴᱟ ᱨᱮ ᱢᱟᱨᱟᱜ? ᱥᱟᱹᱨᱤ ᱜᱮ ᱫᱟᱫᱟ᱾ ᱤᱥ, ᱥᱟᱹᱨᱤ᱾ ᱥᱟᱹᱨᱤ ᱜᱮ? ᱥᱟᱹᱨᱤ᱾ ᱠᱟᱹᱥᱤ ᱞᱟᱴᱟ ᱨᱮ ᱢᱟᱨᱟᱜ? ᱦᱳᱭ ᱫᱟᱫᱟ, ᱦᱳᱭ᱾ ᱭᱟ ᱛᱚᱵᱮ ᱫᱚᱞᱟᱝ ᱧᱮᱞ ᱧᱚᱜ ᱜᱮᱭᱟ ᱭᱟ ᱵᱮᱥ ᱴᱷᱤᱠ᱾ ᱦᱮᱸ? ᱪᱚᱞᱚ ᱫᱟᱫᱟ, ᱪᱚᱞᱚ, ᱪᱚᱞᱚ, ᱪᱚᱞᱚ ᱞᱟᱝ, ᱪᱚᱞᱚ ᱞᱟᱝ᱾ ᱭᱟ ᱢᱤᱴᱩ, ᱢᱤᱴᱩ ᱭᱟ᱾ ᱭᱟ ᱩᱠᱩᱨᱤᱡ ᱠᱤᱱ ᱭᱟ, ᱚᱠᱟᱨᱮᱢ ᱧᱮᱞ ᱧᱟᱢ ᱠᱮᱫ ᱠᱤᱱᱟ? ᱚᱠᱟᱨᱮ ᱠᱟᱹᱥᱤ ᱞᱟᱴᱟ ᱨᱮ ᱢᱟᱨᱟᱜ? ᱫᱟᱫᱟ, ᱫᱟᱫᱟ, ᱦᱟᱱᱛᱮ ᱨᱮ, ᱦᱟᱱᱛᱮ ᱨᱮ, ᱦᱟᱱᱛᱮ ᱨᱮ᱾ ᱮ, ᱥᱟᱹᱨᱤ ᱜᱮᱭᱟ᱾ ᱦᱟᱱᱮ ᱦᱟᱱᱛᱮ ᱨᱮ ᱵᱟ? ᱦᱳᱭ ᱫᱟᱫᱟ, ᱦᱳᱭ᱾ ᱭᱟ ᱢᱤᱴᱩ, ᱦᱳᱭ᱾ ᱢᱤᱫᱴᱟᱝ ᱞᱟᱝ ᱠᱟᱹᱢᱤᱭᱟ, ᱦᱮᱸ? ᱦᱳᱭ᱾ ᱪᱟᱞᱟᱜ ᱟᱞᱟᱝ, ᱦᱮᱸ? ᱦᱳᱭ᱾ ᱪᱟᱞᱟᱣ ᱠᱟᱛᱮ ᱱᱩᱠᱤᱱ ᱫᱚᱞᱟᱝ ᱥᱟᱵ ᱠᱤᱱᱟ᱾ ᱥᱟᱵ ᱠᱟᱛᱮ, ᱦᱮᱸ? ᱥᱟᱵ ᱠᱟᱛᱮ ᱱᱩᱠᱤᱱ ᱫᱚ ᱢᱳᱵᱟᱭᱤᱞ ᱠᱮᱢᱮᱨᱟ ᱛᱮᱞᱟᱝ ᱩᱴᱷᱟᱹᱣ ᱠᱤᱱᱟ, ᱤᱱᱟᱹ ᱛᱟᱭᱚᱢ ᱞᱟᱝ ᱵᱷᱟᱭᱨᱟᱞ ᱠᱤᱱᱟ᱾ ᱪᱚᱞᱚ᱾ ᱪᱚᱞᱚ᱾ ᱱᱩᱠᱤᱱ ᱵᱟ᱾ ᱤᱭᱟᱹ ᱱᱩᱠᱤᱱ, ᱤᱭᱟᱹ ᱥᱟᱵᱮ ᱢᱮᱭᱟ, ᱥᱟᱵᱮ ᱢᱮᱭᱟ, ᱥᱟᱵᱮ ᱫᱟᱫᱟ, ᱢᱮᱭᱟ᱾ ᱠᱮᱢᱮᱨᱟ, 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 ᱫᱟᱫᱟ, ᱠᱮᱢᱮᱨᱟ᱾ ᱫᱟᱫᱟ, ᱠᱮᱢᱮᱨᱟ, ᱠᱮᱢᱮᱨᱟ᱾ ᱞᱚᱜᱚᱱ, ᱞᱚᱜᱚᱱ, ᱫᱟᱫᱟ, ᱞᱚᱜᱚᱱ᱾ ᱤᱭᱟᱹ, ᱥᱟᱵᱮ ᱢᱮᱭᱟ, ᱥᱟᱵᱮ ᱢᱮᱭᱟ᱾ ᱠᱮᱢᱮᱨᱟ, ᱱᱩᱭ ᱦᱟᱯᱮ ᱵᱮᱥ ᱴᱷᱤᱠᱤᱧ ᱠᱮᱢᱮᱨᱟ᱾ ᱵᱟᱝᱟ, ᱵᱟᱝᱟ, ᱟᱞᱚᱵᱤᱱ ᱠᱮᱢᱮᱨᱟᱭᱟ᱾ ᱢᱤᱴᱩ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱱᱚᱣᱟ ᱠᱮᱢᱮᱨᱟ᱾ ᱟᱞᱚᱵᱤᱱ ᱠᱮᱢᱮᱨᱟᱭᱟ᱾ ᱠᱮᱢᱮᱨᱟ ᱥᱟᱵ ᱢᱮ᱾ ᱫᱟᱫᱟ᱾ ᱫᱟᱭᱟ ᱠᱟᱛᱮ ᱢᱮᱱ ᱟᱞᱚᱵᱤᱱ ᱠᱮᱢᱮᱨᱟᱭᱟ᱾ ᱵᱟᱹᱞᱤᱧ ᱠᱮᱢᱮᱨᱟᱭᱟ? ᱵᱟᱝᱟ᱾ ᱪᱮᱫ ᱠᱷᱟᱹᱛᱤᱨ? ᱪᱮᱫ ᱠᱷᱟᱹᱛᱤᱨ? ᱦᱮᱸ? ᱟᱞᱚᱵᱤᱱ ᱠᱮᱢᱮᱨᱟᱭᱟ, ᱪᱮᱫ ᱠᱷᱟᱹᱛᱤᱨ ᱵᱤᱱ ᱠᱮᱢᱮᱨᱟᱭᱟ? ᱪᱮᱫ ᱠᱷᱟᱹᱛᱤᱨ ᱵᱟᱹᱞᱤᱧ ᱠᱮᱢᱮᱨᱟᱭᱟ? ᱵᱟᱝᱟ, ᱟᱹᱵᱤᱱ ᱪᱮᱫ ᱠᱷᱟᱹᱛᱤᱨ ᱵᱤᱱ ᱠᱮᱢᱮᱨᱟᱭᱟ? ᱪᱮᱫ ᱠᱷᱟᱹᱛᱤᱨ ᱞᱤᱧ ᱠᱮᱢᱮᱨᱟᱭᱟ, ᱦᱮᱸ? ᱟᱹᱵᱤᱱ ᱱᱚᱰᱮ ᱪᱮᱫ ᱵᱤᱱ ᱪᱤᱠᱟᱹᱭᱮᱫᱼᱟ ᱢᱟᱥᱮ? ᱟᱹᱞᱤᱧ ᱱᱚᱰᱮ ᱞᱤᱧ ᱫᱩᱲᱩᱵ ᱞᱮᱱᱟ᱾ ᱫᱩᱲᱩᱵ ᱞᱮᱱᱟ ᱵᱤᱱ? ᱦᱳᱭ᱾ ᱦᱮᱸ? ᱦᱳᱭ᱾ ᱟᱯᱮ ᱞᱮᱠᱟ ᱱᱚᱜᱼᱚ ᱱᱚᱝᱠᱟᱱ ᱡᱩᱣᱟᱹᱱ ᱠᱚᱲᱟ ᱠᱩᱲᱤ ᱠᱷᱟᱹᱞᱤ ᱱᱚᱜᱼᱚ ᱱᱚᱣᱟ ᱞᱟᱴᱟ ᱜᱟᱡᱟᱲ ᱠᱚ ᱧᱮᱞ ᱠᱟᱛᱮ ᱦᱮᱡ ᱠᱟᱛᱮ ᱱᱚᱰᱮ ᱯᱮ ᱫᱩᱞᱟᱹᱲᱮᱜᱼᱟ ᱵᱟᱝ? ᱦᱮᱸ? ᱫᱩᱞᱟᱹᱲᱮᱜᱼᱟ ᱯᱮ ᱱᱚᱰᱮ ᱟᱨ ᱯᱮ ᱞᱟᱹᱭᱮᱜᱼᱟ ᱫᱩᱲᱩᱵ ᱞᱮᱱᱟᱞᱤᱧ᱾ ᱦᱮᱸ? ᱟᱹᱞᱤᱧ ᱞᱤᱧ ᱫᱩᱲᱩᱵ ᱞᱮᱱᱟ ᱛᱚ᱾ ᱤᱧᱤᱡ ᱱᱩᱭ ᱦᱩᱰᱤᱧ ᱵᱚᱭᱦᱟ ᱫᱚ ᱴᱷᱤᱠᱮ ᱞᱟᱹᱭ ᱞᱮᱜᱼᱟ᱾ ᱞᱟᱹᱭ ᱛᱟᱦᱮᱸ ᱟᱭ, "ᱠᱟᱹᱥᱤ ᱞᱟᱴᱟ ᱨᱮ ᱢᱟᱨᱟᱜ᱾" ᱱᱤᱛ ᱤᱧ ᱴᱷᱤᱠᱟᱹ ᱠᱮᱜᱼᱟ, ᱟᱢ ᱜᱮ ᱛᱚᱵᱮ ᱩᱱᱤ ᱢᱟᱨᱟᱜ ᱫᱚ ᱠᱟᱹᱥᱤ ᱞᱟᱴᱟ ᱨᱮ ᱱᱚᱰᱮᱢ ᱫᱩᱞᱟᱹᱲᱮᱜᱼᱟ᱾ ᱵᱩᱡᱷᱟᱹᱣ ᱠᱮᱜᱼᱟᱢ? ᱟᱢ ᱠᱮᱢᱨᱟᱭ ᱢᱮ, ᱟᱢ ᱴᱷᱤᱠ ᱜᱮ, ᱴᱷᱤᱠ ᱜᱮ, ᱴᱷᱤᱠ ᱜᱮ, ᱴᱷᱤᱠ ᱜᱮ᱾ ᱪᱮᱫ ᱦᱚᱸ᱾ ᱮᱭᱟ ᱢᱤᱴᱩ᱾ ᱦᱳᱭ᱾ ᱫᱟᱭᱟ ᱠᱟᱛᱮ ᱟᱹᱵᱤᱱ ᱛᱤᱧ ᱡᱚᱲᱚᱜ ᱠᱟᱱᱟ᱾ ᱢᱳᱵᱟᱭᱤᱞ ᱫᱚ ᱵᱚᱱᱫ ᱠᱟᱜ ᱵᱤᱱ᱾ ᱟᱞᱚᱢ ᱵᱚᱱᱫ ᱦᱟᱛᱟᱲᱟ, ᱱᱚᱜᱼᱚᱭ ᱵᱟᱝᱟ, ᱵᱟᱝᱟ, ᱵᱟᱝᱟ᱾ ᱢᱳᱵᱟᱭᱤᱞ ᱫᱚ᱾ ᱱᱚᱣᱟ ᱞᱟᱝ ᱤᱫᱤᱭᱟ, ᱦᱮᱸ? ᱦᱳᱭ᱾ ᱡᱩᱛᱟᱹ ᱟᱹᱰᱤ ᱫᱟᱢ ᱜᱮᱭᱟ᱾ ᱤᱫᱤᱭᱟ᱾ ᱱᱚᱣᱟ ᱦᱟᱸᱜ ᱞᱟᱝ ᱤᱫᱤᱭᱟ, ᱦᱮᱸ? ᱦᱳᱭ᱾ ᱦᱳᱭ᱾ ᱠᱮᱢᱨᱟ ᱢᱮ ᱵᱮᱥ ᱠᱮᱢᱨᱟ ᱴᱷᱤᱠ᱾ ᱵᱚᱱᱫ ᱵᱤᱱ᱾ ᱦᱟᱯᱮ, ᱵᱟᱹᱞᱤᱧ ᱠᱮᱢᱨᱟᱭᱟ, ᱦᱟᱯᱮ, ᱵᱟᱹᱞᱤᱧ ᱠᱮᱢᱨᱟᱭᱟ᱾ ᱱᱟᱥᱮᱱᱟᱜ ᱵᱚᱱᱫ᱾ ᱪᱮᱫ ᱮ ᱞᱟᱹᱭ ᱞᱟᱹᱜᱤᱫ? ᱵᱚᱱᱫ ᱢᱮ᱾ ᱦᱳᱭ, ᱦᱳᱭ, ᱦᱳᱭ᱾ ᱛᱤᱸᱜᱩ ᱠᱚᱜ ᱢᱮ᱾ ᱟᱹᱵᱤᱱ ᱪᱮᱫ ᱥᱟᱹᱨᱤ ᱥᱟᱹᱨᱤ ᱞᱟᱹᱭ ᱢᱮᱥᱮ, ᱟᱹᱵᱤᱱ ᱛᱚᱵᱮ ᱚᱠᱟ ᱨᱮ ᱛᱟᱯᱮ ᱚᱲᱟᱜ ᱢᱟᱥᱮ? ᱟᱞᱮ ᱚᱲᱟᱜ? ᱦᱳᱭ᱾ ᱟᱞᱮ ᱚᱲᱟᱜ ᱫᱚ ᱚᱱᱮ ᱠᱟᱭᱨᱟ ᱠᱚᱪᱟ᱾ ᱠᱟᱭᱨᱟ ᱠᱚᱪᱟ? ᱠᱟᱭᱨᱟ ᱠᱚᱪᱟ ᱟᱨ ᱩᱱᱤ ᱠᱚᱲᱟ ᱚᱲᱟᱜ ᱫᱚ? ᱩᱱᱠᱩ? ᱦᱳᱭ᱾ ᱩᱱᱠᱩ ᱫᱚ ᱚᱱᱮ ᱢᱟᱨᱥᱟᱞ ᱰᱤᱦᱤ᱾ ᱢᱟᱨᱥᱟᱞ ᱰᱤᱦᱤ ᱟᱨ ᱟᱢ ᱠᱟᱭᱨᱟ ᱠᱚᱪᱟ᱾ ᱢᱟᱨᱥᱟᱞ ᱰᱤᱦᱤ ᱠᱟᱭᱨᱟ ᱠᱚᱪᱟ, ᱢᱟᱨᱥᱟᱞ ᱰᱤᱦᱤ ᱠᱟᱭᱨᱟ ᱠᱚᱪᱟ᱾ ᱱᱚᱰᱮ ᱫᱚ ᱛᱚᱵᱮ ᱪᱤᱠᱟᱹᱛᱮ ᱟᱹᱵᱤᱱ ᱫᱚᱵᱤᱱ ᱢᱮᱥᱟᱭᱮᱱᱟ? ᱛᱚᱵᱮ ᱱᱚᱰᱮ ᱠᱷᱚᱡ ᱵᱟᱰᱟᱭᱮᱱᱟ ᱟᱹᱵᱤᱱ ᱫᱚᱵᱤᱱ ᱫᱩᱞᱟᱹᱲᱮᱜᱼᱟ, ᱩᱱᱤᱢ ᱦᱚᱦᱚ ᱠᱟᱣᱫᱮᱭᱟ ᱟᱨ ᱱᱚᱰᱮ ᱵᱤᱱ ᱠᱷᱮᱞᱰᱩ ᱠᱟᱱᱟ᱾ ᱦᱳᱭ᱾ ᱥᱟᱹᱨᱤ ᱥᱮ? ᱦᱳᱭ᱾ ᱥᱟᱹᱨᱤ ᱥᱮ? ᱟᱫᱚ ᱚᱥᱩᱵᱤᱫᱷᱟ ᱪᱮᱫ ᱪᱤᱠᱟᱹᱭᱮᱱᱟ? ᱟᱞᱮ ᱞᱮ ᱫᱩᱯᱞᱟᱹᱲ ᱠᱮᱭᱟ, ᱟᱹᱞᱤᱧ ᱫᱩᱲᱩᱵ ᱠᱟᱛᱮ ᱞᱤᱧ ᱨᱚᱯᱚᱲ ᱠᱟᱱᱟ, ᱟᱹᱵᱤᱱᱟᱜ ᱫᱚ ᱚᱥᱩᱵᱤᱫᱷᱟ ᱫᱚ ᱪᱮᱫ? ᱠᱮᱢᱮᱨᱟ ᱚᱱ ᱢᱮ᱾ ᱯᱷᱩᱴᱟᱹᱱᱤ, ᱠᱮᱢᱮᱨᱟ, ᱠᱮᱢᱮᱨᱟ᱾ ᱯᱷᱩᱴᱟᱹᱱᱤ, ᱟᱭ ᱠᱮᱢᱮᱨᱟ ᱚᱱ, ᱠᱮᱢᱮᱨᱟ ᱚᱱ, ᱠᱮᱢᱮᱨᱟ ᱚᱱ᱾ ᱫᱟᱭᱟ ᱠᱟᱛᱮ ᱟᱞᱚᱵᱤᱱ ᱠᱮᱢᱮᱨᱟᱭᱟ᱾ ᱫᱟᱭᱟ ᱠᱟᱛᱮ ᱟᱞᱚᱵᱤᱱ ᱠᱮᱢᱮᱨᱟᱭᱟ᱾ ᱪᱮᱫ ᱠᱷᱟᱹᱛᱤᱨ ᱵᱟᱹᱞᱤᱧ, ᱟᱢ ᱯᱟᱨᱟᱢ ᱞᱟᱹᱭᱮᱜᱼᱟ, ᱟᱹᱵᱤᱱᱟᱜ ᱪᱮᱫ ᱚᱥᱩᱵᱤᱫᱷᱟ ᱦᱮᱱᱟᱜ? ᱱᱚᱜᱼᱚᱭ ᱛᱟᱹᱞᱤᱧ, ᱟᱹᱞᱤᱧ ᱞᱤᱧ ᱵᱷᱟᱭᱨᱟᱞᱟ, ᱵᱷᱟᱭᱨᱟᱞ ᱟᱹᱞᱤᱧ᱾ ᱵᱷᱟᱭᱨᱟᱞᱟ? ᱱᱚᱣᱟ ᱞᱤᱧ ᱵᱷᱟᱭᱨᱟᱞ, ᱤᱭᱩᱴᱩᱵᱽ ᱨᱮᱞᱤᱧ ᱟᱲᱟᱜᱟ᱾ ᱟᱞᱚᱵᱤᱱ ᱵᱷᱟᱭᱨᱟᱞᱟ᱾ ᱦᱮᱸ? ᱡᱩᱫᱤ ᱤᱧ ᱵᱟᱵᱟ ᱧᱮᱞ ᱛᱮᱠᱤᱱ ᱧᱮᱞᱟ ᱥᱮ, ᱤᱧ ᱫᱚᱠᱚ ᱫᱟᱞ ᱜᱚᱡ ᱩᱛᱟᱹᱨᱤᱧᱟ᱾ ᱫᱟᱞ ᱜᱚᱡ ᱢᱮ᱾ ᱛᱚᱵᱮ ᱫᱚ ᱯᱩᱭᱞᱩ ᱨᱮ ᱪᱮᱫᱟᱜ ᱵᱟᱢ ᱩᱭᱦᱟᱹᱨ ᱞᱮᱜᱼᱟ? ᱱᱚᱣᱟ ᱠᱟᱹᱢᱤ ᱫᱚ ᱠᱟᱹᱴᱤᱡ ᱠᱷᱟᱨᱟᱯ ᱜᱮᱭᱟ, ᱚᱠᱟ ᱠᱚᱨᱮᱧ ᱪᱟᱞᱟᱜ ᱠᱟᱱᱟ, ᱦᱚᱲ ᱠᱚᱠᱚ ᱧᱟᱧᱟᱢᱟ, ᱡᱩᱫᱤ ᱮᱴᱠᱮᱴᱚᱬᱮ ᱦᱩᱭᱩᱜᱼᱟ, ᱛᱚ ᱵᱟᱹᱧ ᱠᱟᱹᱢᱤᱭᱟ᱾ ᱛᱚᱵᱮ ᱪᱮᱫᱟᱜ ᱚᱱᱟ ᱵᱟᱢ ᱩᱭᱦᱟᱹᱨ ᱞᱮᱜᱼᱟ? ᱦᱮᱸ? ᱵᱟᱹᱧ ᱩᱭᱦᱟᱹᱨ ᱞᱮᱜᱼᱟ ᱚᱱᱟ ᱫᱚ᱾ ᱟᱢ ᱱᱚᱣᱟ ᱵᱷᱩᱞᱮᱢ ᱠᱟᱹᱢᱤᱭᱟ ᱢᱮᱱᱛᱮᱢ ᱴᱷᱤᱠᱟᱹᱭᱟ? ᱱᱚᱣᱟ ᱵᱷᱩᱞ ᱥᱮ ᱴᱷᱤᱠ, ᱢᱟᱥᱮ ᱟᱢ ᱜᱮ ᱞᱟᱹᱭ ᱢᱮ᱾ ᱵᱷᱩᱞ ᱠᱟᱹᱢᱤ ᱠᱟᱱᱟ᱾ ᱵᱷᱩᱞ ᱠᱟᱹᱢᱤ ᱠᱟᱱᱟ ᱥᱮ? ᱦᱮᱸ? ᱫᱩᱞᱟᱹᱲ ᱫᱚ ᱫᱩᱞᱟᱹᱲ ᱢᱮ, ᱚᱠᱛᱚ ᱢᱮᱱᱟᱜ ᱜᱮᱭᱟ, ᱡᱟᱢᱟᱭᱚᱜ ᱠᱟᱛᱮ ᱫᱩᱞᱟᱹᱲ ᱢᱮ᱾ ᱟᱨ ᱱᱚᱝᱠᱟ ᱡᱩᱫᱤ ᱰᱟᱺᱜᱩᱣᱟᱹ ᱠᱚᱨᱮ ᱫᱩᱞᱟᱹᱲ ᱥᱟᱱᱟᱭᱮᱫ ᱢᱮᱭᱟ, ᱟᱯᱮ ᱵᱮᱥ ᱧᱚᱜ ᱡᱟᱭᱜᱟ, ᱡᱟᱦᱟᱸ ᱠᱚᱨᱮ ᱟᱯᱮ ᱱᱚᱝᱠᱟ ᱮᱴᱠᱮᱴᱚᱬᱮ ᱵᱟᱭ ᱦᱩᱭᱩᱜᱼᱟ, ᱚᱱᱠᱟᱱ ᱡᱟᱭᱜᱟ ᱠᱚᱨᱮ ᱫᱩᱞᱟᱹᱲ ᱯᱮ᱾ ᱟᱨ ᱱᱚᱜᱼᱚᱭ ᱡᱮ ᱯᱮ ᱫᱩᱞᱟᱹᱲᱮᱜᱼᱟ, ᱡᱟᱦᱟᱸ ᱞᱮᱠᱟ ᱡᱟᱨᱢᱟᱜ ᱛᱟᱨᱢᱟᱜ ᱞᱮᱠᱟ, ᱛᱟᱨᱟᱞ ᱵᱟᱥᱟᱞ, ᱱᱚᱣᱟ ᱠᱷᱟᱱ ᱜᱮᱛᱚ ᱮᱴᱠᱮᱴᱚᱬᱮ᱾ ᱟᱯᱮ ᱯᱮ ᱱᱚᱣᱟ ᱠᱚᱨᱮ ᱯᱮ ᱫᱩᱞᱟᱹᱲᱮᱜᱼᱟ, ᱟᱞᱮ ᱞᱮᱠᱟᱱ ᱦᱚᱲ ᱞᱮ ᱧᱟᱢᱮᱫ ᱯᱮᱭᱟ, ᱵᱷᱟᱭᱨᱟᱞᱮᱫ ᱯᱮᱭᱟᱞᱮ, ᱟᱫᱚ ᱯᱮ ᱞᱟᱹᱭᱟ ᱛᱟᱭᱚᱢ ᱛᱮ ᱟᱞᱮ ᱫᱚᱠᱚ ᱵᱷᱟᱭᱨᱟᱞ ᱠᱮᱫ ᱞᱮᱭᱟ᱾ ᱪᱤᱠᱟᱹᱛᱮ ᱜᱟᱱᱚᱜᱼᱟ ᱢᱟᱥᱮ ᱞᱟᱹᱭ ᱢᱮ? ᱦᱮᱸ? ᱟᱢ ᱡᱩᱨᱤᱢᱟᱱᱟ ᱮᱢᱚᱜ ᱢᱮ᱾ ᱡᱩᱨᱤᱢᱟᱱᱟ ᱮᱢᱚᱜ ᱢᱮ᱾ ᱡᱩᱨᱤᱢᱟᱱᱟ? ᱪᱮᱫ ᱡᱩᱨᱤᱢᱟᱱᱟ? ᱯᱩᱭᱥᱟᱹ ᱞᱤᱧ ᱦᱟᱛᱟᱣᱟ, ᱴᱟᱠᱟ, ᱴᱟᱠᱟ, ᱴᱟᱠᱟ᱾ ᱯᱩᱭᱥᱟᱹ ᱞᱤᱧ ᱦᱟᱛᱟᱣᱟ᱾ ᱯᱩᱭᱥᱟᱹ ᱤᱧ ᱴᱷᱮᱱ ᱵᱟᱹᱱᱩᱜᱼᱟ ᱱᱤᱛᱚᱜ᱾ ᱵᱟᱹᱱᱩᱜᱼᱟ? ᱵᱟᱝ᱾ ᱦᱮᱸ? ᱵᱟᱹᱱᱩᱜ᱾ ᱵᱟᱹᱱᱩᱜᱼᱟ? ᱵᱟᱹᱱᱩᱜ᱾ ᱤᱭᱟᱹ, ᱵᱮᱥ ᱴᱷᱤᱠ ᱫᱮᱠᱷᱟᱣ ᱢᱮ, ᱵᱮᱥ ᱴᱷᱤᱠ ᱫᱮᱠᱷᱟᱣ ᱢᱮ᱾ ᱱᱩᱭ ᱫᱚᱞᱟᱝ ᱵᱷᱟᱭᱨᱟᱞ ᱜᱮᱭᱟ, ᱵᱮᱥ ᱴᱷᱤᱠ᱾ ᱵᱷᱟᱭᱨᱟᱞ ᱜᱮᱭᱟ᱾ ᱯᱞᱤᱡ, ᱫᱟᱭᱟ ᱠᱟᱛᱮ ᱟᱞᱚᱵᱤᱱ ᱵᱷᱤᱰᱤᱭᱳᱭᱟ᱾ ᱵᱟᱹᱞᱤᱧ ᱵᱷᱤᱰᱤᱭᱳ᱾ ᱤᱧ ᱟᱹᱵᱤᱱ ᱡᱳᱨ ᱛᱮ ᱠᱟᱛᱮᱧ ᱱᱮᱦᱚᱨᱚᱜ ᱠᱟᱱᱟ᱾ ᱦᱮᱸ, ᱦᱮᱸ᱾ ᱟᱞᱚᱵᱤᱱ ᱵᱷᱤᱰᱤᱭᱳᱭᱟ᱾ ᱦᱮᱸ᱾ ᱤᱧ ᱟᱹᱵᱤᱱᱟᱜ ᱡᱟᱸᱜᱟᱧ ᱥᱟᱵ᱾ ᱦᱟᱯᱮ, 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 ᱡᱟᱸᱜᱟ ᱫᱚ ᱥᱟᱵ ᱠᱷᱟᱱ ᱫᱚ ᱥᱟᱵᱚᱜ ᱢᱮ ᱦᱟᱸᱜ, ᱦᱟᱯᱮ, ᱦᱟᱯᱮ, ᱛᱟᱭᱚᱢ ᱛᱮ᱾ ᱟᱢ ᱵᱷᱤᱰᱤᱭᱳ ᱱᱟᱥᱮᱱᱟᱜ ᱵᱚᱱᱫ ᱛᱟᱞᱟᱝ ᱢᱮᱥᱮ᱾ ᱦᱳᱭ ᱫᱟᱫᱟ᱾ ᱵᱚᱱᱫ ᱛᱟᱞᱟᱝ ᱢᱮ, ᱦᱮᱸ, ᱵᱚᱱᱫ ᱠᱮᱜ ᱟᱢ? ᱦᱳᱭ ᱫᱟᱫᱟ᱾ ᱠᱟᱛᱷᱟ ᱫᱚ ᱦᱩᱭᱩᱜ ᱠᱟᱱᱟ, ᱦᱮᱸ, ᱟᱹᱞᱤᱧ ᱫᱚᱞᱤᱧ ᱵᱷᱟᱭᱨᱟᱞᱟ, ᱡᱩᱫᱤ ᱟᱹᱞᱤᱧ ᱪᱮᱫ ᱦᱚᱸ ᱵᱟᱹᱞᱤᱧ ᱧᱟᱢ ᱠᱷᱟᱱ, ᱟᱹᱞᱤᱧ ᱯᱩᱭᱥᱟᱹ ᱞᱤᱧ ᱦᱟᱛᱟᱣᱟ, ᱴᱟᱠᱟ ᱞᱤᱧ ᱦᱟᱛᱟᱣ ᱜᱮᱭᱟ᱾ ᱵᱟᱥ᱾ ᱴᱟᱠᱟ ᱵᱤᱱ ᱦᱟᱛᱟᱣᱟ? ᱛᱤᱱᱟᱹᱜ ᱵᱤᱱ ᱦᱟᱛᱟᱣᱟ? 5000 ᱴᱟᱠᱟ᱾ 5000? 5000᱾ ᱥᱟᱢᱟᱱᱱᱚ ᱵᱷᱤᱰᱤᱭᱳ ᱠᱷᱟᱹᱛᱤᱨ 5000 ᱴᱟᱠᱟ? 5000᱾ ᱥᱟᱢᱟᱱᱱᱚ ᱵᱷᱤᱰᱤᱭᱳ, ᱟᱢᱟᱜ ᱤᱡᱽᱡᱚᱛ ᱢᱮᱱᱟᱜᱼᱟ ᱱᱚᱣᱟ ᱨᱮ᱾ ᱥᱟᱢᱟᱱᱱᱚ ᱵᱷᱤᱰᱤᱭᱳ, ᱜᱚᱴᱟ ᱤᱭᱩᱴᱩᱵᱽ ᱨᱮᱞᱤᱧ ᱟᱲᱟᱜᱟ, ᱚᱞ ᱟᱹᱞᱤᱧ, ᱪᱮᱫ ᱤᱭᱟᱹ ᱞᱟᱝ ᱚᱞᱟ? ᱢᱟᱥᱮ, ᱠᱟᱹᱥᱤ ᱞᱟᱴᱟ ᱨᱮ ᱢᱟᱨᱟᱜ᱾ ᱠᱟᱹᱥᱤ ᱞᱟᱴᱟ ᱨᱮ ᱢᱟᱨᱟᱜ ᱜᱚᱴᱟ ᱞᱤᱧ ᱚᱞᱟ᱾ ᱯᱩᱨᱟᱹᱢ ᱵᱚᱫᱱᱟᱢ ᱪᱟᱵᱟᱜᱼᱟ᱾ ᱵᱟᱝᱟ, ᱵᱟᱝᱟ, ᱟᱞᱚᱵᱤᱱ ᱵᱚᱫᱱᱟᱢ ᱤᱧᱟ᱾ ᱛᱚᱵᱮ ᱫᱚ, ᱛᱚᱵᱮ ᱯᱩᱭᱥᱟᱹᱢ ᱮᱢᱚᱜᱼᱟ? ᱴᱷᱤᱠ ᱜᱮᱭᱟ᱾ ᱫᱮ ᱛᱚᱵᱮ, ᱫᱮ᱾ ᱱᱤᱛᱚᱜ ᱫᱚ ᱵᱟᱹᱱᱩᱜᱼᱟ᱾ ᱛᱚᱵᱮ? ᱯᱚᱨᱮ ᱛᱤᱧ ᱵᱷᱮᱡᱟ ᱟᱵᱤᱱᱟ᱾ ᱯᱚᱨᱮ ᱛᱮ? ᱦᱳᱭ᱾ ᱯᱚᱨᱮ ᱛᱮᱢ ᱵᱷᱮᱡᱟᱭᱟ? ᱦᱳᱭ᱾ ᱟᱹᱜᱩ ᱦᱚᱴᱚ ᱠᱟᱜ ᱟᱢ ᱛᱚ? ᱵᱟᱝᱟ᱾ ᱦᱮᱸ? ᱟᱹᱵᱤᱱᱟᱜ ᱪᱮᱫ ᱠᱚ ᱢᱮᱱᱟᱜᱼᱟ, ᱤᱭᱟᱹ, ᱵᱷᱮᱡᱟᱭᱟᱹᱧ? ᱯᱷᱳᱱ ᱯᱮ? ᱯᱷᱳᱱ ᱯᱮ? ᱯᱷᱳᱱ ᱯᱮ ᱢᱮᱱᱟᱜᱼᱟ, ᱯᱷᱳᱱ ᱯᱮ ᱦᱮᱱᱟᱜᱼᱟ᱾ ᱱᱚᱣᱟ ᱨᱮ? ᱦᱮᱸ᱾ ᱦᱚᱸ᱾ ᱰᱟᱹᱝᱨᱤ ᱜᱩᱯᱤ ᱠᱚᱲᱟ ᱜᱤᱫᱽᱨᱟᱹ ᱦᱚᱸ ᱯᱷᱳᱱ᱾ ᱭᱟ ᱢᱤᱴᱩ, ᱰᱟᱹᱝᱨᱤ ᱜᱩᱯᱤᱭᱟᱭ ᱢᱮᱛᱟᱜ ᱞᱟᱝ ᱫᱚ᱾ ᱰᱟᱹᱝᱨᱤ ᱞᱤᱧ ᱜᱩᱯᱤᱭᱟ ᱢᱮᱱᱛᱮ ᱟᱹᱞᱤᱧᱟᱜ ᱫᱚ ᱯᱷᱳᱱ ᱯᱮ ᱵᱟᱹᱱᱩᱜᱼᱟ᱾ ᱱᱮᱛᱟᱨ ᱫᱚ ᱡᱷᱚᱛᱚ ᱦᱚᱲ ᱜᱮ ᱯᱷᱳᱱ ᱯᱮ ᱠᱚ ᱫᱚᱦᱚᱭᱮᱫᱼᱟ᱾ ᱯᱷᱳᱱ ᱢᱮᱱᱟᱜ ᱢᱟᱱᱮ ᱯᱷᱳᱱ ᱯᱮ ᱠᱚ ᱫᱚᱦᱚᱭᱮᱫᱼᱟ, ᱥᱮ ᱵᱟᱝᱟ? ᱦᱳᱭ᱾ ᱟᱹᱞᱤᱧᱟᱜ ᱦᱚᱸ ᱯᱷᱳᱱ ᱯᱮ ᱦᱮᱱᱟᱜᱼᱟ᱾ ᱟᱪᱪᱷᱟ, ᱴᱷᱤᱠ ᱜᱮᱭᱟ ᱛᱚᱵᱮ᱾ ᱦᱩᱭᱱᱟ᱾ ᱯᱷᱳᱱ ᱯᱮ ᱛᱤᱧ ᱵᱷᱮᱡᱟ ᱟᱵᱤᱱᱟ᱾ ᱵᱷᱮᱡᱟ, ᱱᱤᱦᱟᱹᱛᱤ ᱵᱷᱮᱡᱟ᱾ ᱱᱚᱢᱵᱚᱨ, ᱱᱚᱢᱵᱚᱨ᱾ ᱚᱱᱟ ᱱᱚᱢᱵᱚᱨᱤᱧ ᱚᱞᱮᱫᱼᱟ, ᱦᱮᱸ᱾ ᱦᱮᱸ᱾ ᱱᱚᱜᱼᱚᱭ ᱱᱚᱣᱟ ᱱᱚᱢᱵᱚᱨ, ᱦᱮᱸ? ᱦᱮᱸ᱾ ᱱᱚᱣᱟ ᱱᱚᱢᱵᱚᱨ ᱨᱮ ᱯᱷᱳᱱ ᱯᱮ ᱦᱮᱱᱟᱜᱼᱟ᱾ ᱵᱷᱮᱡᱟᱭ ᱢᱮ ᱱᱤᱦᱟᱹᱛᱤ ᱯᱩᱭᱥᱟᱹ᱾ ᱛᱤᱱ ᱨᱮ ᱯᱩᱭᱥᱟᱹ ᱥᱮᱴᱮᱨᱚᱜᱼᱟ, ᱤᱱᱟᱹ ᱛᱟᱭᱚᱢ ᱵᱷᱤᱰᱤᱭᱳ ᱞᱤᱧ ᱰᱤᱞᱤᱴᱟ᱾ ᱦᱩᱭᱱᱟ? ᱯᱩᱭᱥᱟᱹ ᱵᱷᱮᱡᱟ ᱯᱚᱨᱮ ᱡᱩᱫᱤ ᱵᱷᱤᱰᱤᱭᱳ ᱵᱟᱵᱤᱱ ᱰᱤᱞᱤᱴ ᱞᱮ? ᱟᱢ ᱢᱟᱲᱟᱝ ᱨᱮᱞᱤᱧ ᱰᱤᱞᱤᱴᱟ᱾ ᱟᱢ ᱢᱟᱲᱟᱝ ᱨᱮᱞᱤᱧ ᱰᱤᱞᱤᱴᱟ᱾ ᱟᱢ ᱢᱟᱲᱟᱝ ᱨᱮᱞᱤᱧ ᱰᱤᱞᱤᱴᱟ᱾ ᱟᱪᱪᱷᱟ, ᱴᱷᱤᱠ ᱜᱮᱭᱟ ᱛᱚᱵᱮ᱾ ᱦᱩᱭᱱᱟ? ᱦᱩᱭᱱᱟ᱾ ᱟᱨ ᱡᱮᱢᱚᱱ ᱱᱤᱭᱟᱹ ᱛᱟᱭᱚᱢ ᱱᱚᱣᱟ ᱜᱟᱹᱞᱛᱤ ᱟᱞᱚ ᱦᱩᱭᱩᱜ ᱢᱟ, ᱱᱚᱣᱟ ᱠᱟᱹᱥᱤ ᱞᱟᱴᱟ ᱠᱚᱨᱮ ᱟᱞᱚᱯᱮ ᱦᱤᱡᱩᱜᱼᱟ, ᱵᱟᱠᱷᱟᱡ ᱟᱞᱮ ᱞᱮᱠᱟᱱ ᱰᱟᱹᱝᱨᱤ ᱜᱩᱯᱤ ᱠᱚᱲᱟ ᱠᱚ ᱟᱹᱰᱤ ᱠᱚ ᱵᱚᱫᱢᱟᱥ ᱜᱮᱭᱟ, ᱵᱩᱡᱷᱟᱹᱣ? ᱵᱟᱝᱟ, ᱵᱟᱝᱟ᱾ ᱯᱩᱨᱟᱹ ᱞᱮ ᱵᱷᱟᱭᱨᱟᱞ ᱯᱮᱭᱟ᱾ ᱟᱫᱚ ᱛᱤᱥ ᱨᱮ ᱵᱟᱞᱮ ᱠᱟᱹᱢᱤᱭᱟ ᱚᱱᱠᱟ ᱫᱚ᱾ ᱡᱟᱦᱟᱸ ᱵᱷᱩᱞ ᱦᱩᱭᱱᱟ, ᱦᱩᱭᱱᱟ, ᱟᱫᱚ ᱛᱤᱥ ᱨᱮ ᱵᱟᱝ᱾ ᱛᱚᱵᱮ ᱛᱚ ᱞᱚᱜᱚᱱ ᱥᱮᱱᱚᱜ ᱢᱮ, ᱥᱮᱱᱚᱜ ᱠᱟᱱᱟ᱾ ᱠᱟᱹᱥᱤ ᱞᱟᱴᱟ ᱨᱤᱱᱤᱡ ᱩᱱᱩᱭ ᱫᱮᱠᱷᱟᱜ ᱠᱟᱱᱟᱭ ᱢᱟᱨᱟᱜ᱾